ᱥᱮᱛᱟᱜ ᱥᱮᱛᱟᱜ ᱨᱮ ᱯᱩᱨᱟᱹ ᱡᱚᱢᱮᱴ ᱠᱚ ᱥᱮᱴᱮᱨ᱾ ᱡᱟᱹᱯᱤᱫ ᱢᱟ ᱫᱚᱲᱦᱟ᱾ ᱥᱟᱹᱜᱩᱱ ᱥᱮᱛᱟᱜ, ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱞᱚᱜ ᱥᱟᱵ ᱠᱚ ᱥᱟᱹᱜᱩᱱ ᱡᱚᱦᱟᱨ᱾ ᱟᱨ ᱛᱮᱦᱮᱧ ᱫᱚ ᱠᱟᱱ ᱛᱟᱵᱚᱱᱟ 3 ᱛᱟᱹᱨᱤᱠᱷ, 3 ᱛᱟᱹᱨᱤᱠᱷ ᱢᱮᱱᱫᱚ ᱥᱩᱠᱩᱞᱵᱟᱨ, ᱥᱩᱠᱩᱞᱵᱟᱨ ᱯᱷᱨᱟᱭᱰᱮ ᱠᱟᱱᱟ᱾ ᱚᱱᱟ ᱥᱮᱛᱟᱜ ᱥᱮᱛᱟᱜ ᱱᱚᱜᱼᱚᱭ ᱰᱤᱭᱩᱴᱤ ᱩᱴᱷᱟᱹᱣ ᱞᱟᱹᱜᱤᱫ ᱟᱨ ᱰᱤᱭᱩᱴᱤᱧ ᱪᱟᱞᱟᱜ ᱠᱟᱱᱟ ᱤᱧ ᱫᱚ ᱢᱚᱨᱱᱤᱝ ᱨᱮᱭᱟᱲ ᱠᱟᱱᱟ ᱪᱮᱫ ᱞᱮᱠᱟ, ᱨᱮᱭᱟᱲ ᱨᱮ ᱰᱤᱭᱩᱴᱤ᱾ ᱰᱷᱟᱠᱟ ᱠᱟᱛᱮ ᱦᱚᱭ ᱫᱚᱢᱮ ᱵᱟᱡᱟᱜ ᱠᱟᱱᱟ, ᱤᱱᱠᱟᱹ ᱜᱮ᱾ ᱢᱟ ᱛᱚᱵᱮ ᱤᱧ ᱫᱩᱧ ᱪᱟᱞᱟᱜ ᱠᱟᱱ ᱛᱟᱵᱚᱱᱟ ᱰᱤᱭᱩᱴᱤ᱾ ᱨᱮᱭᱟᱲ ᱨᱮ ᱩᱛᱤ ᱥᱩᱛᱤ ᱜᱮ ᱨᱮᱭᱟᱲ ᱠᱟᱱᱟ, ᱟᱹᱰᱤ ᱩᱛᱤ ᱥᱩᱛᱤ ᱜᱮ᱾ ᱟᱨ ᱵᱮᱨᱮᱫ ᱦᱚᱸ ᱵᱟᱭ ᱥᱟᱱᱟᱢᱟ ᱥᱮᱛᱟᱜ ᱨᱮᱭᱟᱲ ᱫᱚ ᱩᱱᱟᱹᱜ᱾ ᱛᱮᱦᱮᱧ ᱥᱮᱛᱟᱜ 3 ᱛᱟᱹᱨᱤᱠᱷ ᱨᱮᱱᱟᱜ ᱢᱚᱨᱱᱤᱝ ᱥᱮᱛᱟᱜ ᱥᱮᱛᱟᱜ ᱫᱚ ᱩᱴᱷᱟᱹᱣ ᱮᱱᱟ᱾ ᱨᱮᱭᱟᱲ ᱨᱮ ᱩᱱᱟᱹᱜ ᱨᱮᱭᱟᱲ ᱫᱚ, ᱨᱮᱭᱟᱲ ᱛᱮ᱾ ᱫᱚᱲᱦᱟ ᱡᱟᱹᱯᱤᱫ ᱠᱟᱜ ᱦᱩᱭᱩᱜᱼᱟ᱾ ᱫᱚᱲᱦᱟ ᱡᱟᱹᱯᱤᱫ ᱠᱟᱜ ᱦᱩᱭᱩᱜᱼᱟ, ᱨᱮᱭᱟᱲ ᱛᱮ ᱚᱠᱚᱭ ᱵᱮᱨᱮᱫ ᱮᱭᱟ? ᱡᱟᱹᱯᱤᱫ ᱢᱟ ᱫᱚᱲᱦᱟ᱾ ᱨᱮᱭᱟᱲ ᱴᱷᱮᱱ᱾ ᱥᱟᱹᱜᱩᱱ ᱥᱮᱛᱟᱜ, ᱡᱚᱦᱟᱨ ᱜᱮ᱾ ᱱᱚᱜᱼᱚᱭ ᱥᱮᱛᱟᱜ ᱥᱮᱛᱟᱜ ᱨᱮ ᱯᱩᱨᱟᱹ ᱡᱚᱢᱮ ᱪᱷᱩᱴᱟᱹᱣ ᱠᱟᱱᱟ, ᱱᱟᱥᱛᱟ ᱠᱟᱱᱟ, ᱪᱟ ᱱᱟᱥᱛᱟ, ᱵᱚᱥ ᱥᱟᱞᱟᱜ ᱯᱩᱨᱟᱹ ᱡᱚᱢ ᱯᱷᱟᱹᱴᱭᱟᱹᱣ ᱟᱠᱟᱱ ᱛᱤᱧ, ᱡᱚᱢ ᱯᱷᱟᱹᱴᱭᱟᱹᱣ ᱟᱠᱟᱱ ᱛᱟᱵᱮᱱᱟ᱾ ᱤᱧ ᱫᱚ ᱢᱟᱲᱟᱝ ᱤᱧ ᱡᱚᱢ ᱟᱠᱟᱫ, ᱱᱟᱥᱛᱟ ᱟᱠᱟᱱ ᱱᱚᱣᱟ ᱨᱮ ᱯᱨᱚᱛᱷᱚᱢ ᱨᱮ ᱵᱮᱨᱮᱫ ᱥᱟᱶᱛᱮ᱾ ᱟᱨ ᱤᱧ ᱫᱚ ᱛᱚ ᱥᱮᱛᱟᱜ ᱨᱮ ᱥᱮᱛᱟᱜ ᱵᱮᱨᱮᱫ ᱦᱩᱭ ᱟᱠᱟᱱ ᱛᱮ ᱡᱚᱢ ᱦᱩᱭᱱᱟ, ᱵᱨᱟᱥ ᱠᱟᱛᱮ ᱵᱟᱥ᱾ ᱟᱨ ᱚᱱᱠᱟ ᱜᱮ ᱛᱤᱱᱟᱹᱜ ᱨᱮᱭᱟᱲ ᱠᱚ ᱨᱟᱵᱟᱝ ᱠᱚᱢᱟ ᱫᱤᱱ ᱜᱮ, ᱢᱳᱥᱚᱢ ᱜᱮ ᱱᱮᱛᱟᱨ ᱱᱚᱝᱠᱟᱱᱟᱜ ᱠᱟᱱᱟ, ᱫᱤᱱ ᱜᱮ ᱚᱱᱠᱟᱱᱟᱜ ᱨᱟᱵᱟᱝ ᱫᱤᱱ ᱠᱟᱱᱟ᱾ ᱨᱟᱵᱟᱝ ᱫᱤᱱ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ, ᱞᱟᱹᱭ ᱛᱟᱵᱚᱱ ᱯᱮ᱾ ᱟᱹᱰᱤ ᱱᱟᱯᱟᱭ ᱜᱮ ᱱᱚᱛᱮ ᱨᱮ᱾ ᱟᱯᱮ ᱠᱚ ᱪᱮᱫ ᱞᱮᱠᱟ? ᱦᱚᱸ᱾ ᱟᱨ ᱫᱩᱲᱩᱵ ᱠᱟᱱᱟ᱾ ᱵᱟᱥ᱾ ᱨᱟᱵᱟᱝ᱾ ᱨᱟᱵᱟᱝ ᱛᱮ ᱩᱭᱩ ᱯᱚᱴᱚᱢ ᱠᱟᱛᱮ᱾ ᱪᱮᱫ ᱯᱮ ᱪᱤᱠᱟᱹᱭᱟ ᱨᱟᱵᱟᱝ ᱨᱮᱫᱚ? ᱩᱭᱩ ᱯᱚᱴᱚᱢ ᱠᱟᱛᱮ ᱱᱚᱣᱟ ᱫᱩᱲᱩᱵ ᱠᱟᱱᱟᱞᱮ ᱟᱨ ᱥᱟᱠᱨᱟᱛ ᱠᱚ ᱥᱮᱴᱮᱨ ᱡᱟᱣᱨᱟᱜ ᱠᱟᱱᱟ᱾ ᱨᱟᱹᱥᱠᱟᱹᱜ ᱠᱟᱱᱟ, ᱟᱹᱰᱤ ᱫᱤᱱ ᱯᱚᱨᱮᱧ ᱪᱟᱞᱟᱜ ᱠᱟᱱᱟ ᱥᱮ᱾ ᱥᱟᱠᱨᱟᱛ ᱠᱚ ᱥᱮᱴᱮᱨ ᱠᱟᱱᱟ ᱟᱨ ᱥᱟᱠᱨᱟᱛ ᱨᱮᱭᱟᱜ ᱥᱩᱠᱨᱤ ᱡᱤᱞ ᱯᱤᱴᱷᱟᱹ᱾ ᱟᱹᱣᱨᱤ ᱠᱷᱟᱹᱞᱤ ᱥᱩᱠᱨᱤ ᱡᱤᱞ᱾ ᱥᱟᱹᱜᱩᱱ ᱫᱟᱨᱟᱢᱚᱜ ᱥᱩᱠᱨᱤ ᱡᱤᱞ ᱯᱤᱴᱷᱟᱹ ᱛᱮᱜᱮ ᱥᱟᱠᱨᱟᱛ ᱫᱚ ᱯᱟᱨᱚᱢ᱾ ᱥᱟᱠᱨᱟᱛ ᱨᱮᱢᱟ ᱥᱩᱠᱨᱤ ᱡᱤᱞ ᱯᱤᱴᱷᱟᱹ ᱠᱚ ᱡᱚᱢᱟ, ᱛᱚᱵᱮᱱᱟ ᱥᱟᱠᱨᱟᱛ ᱞᱮᱠᱟ ᱵᱩᱡᱷᱟᱹᱜᱼᱟ᱾ ᱵᱟᱠᱷᱟᱡ ᱫᱚ ᱵᱟᱭ ᱵᱩᱡᱷᱟᱹᱜᱼᱟ᱾ ᱵᱟᱠᱷᱟᱱ ᱫᱚ ᱵᱟᱭ ᱵᱩᱡᱷᱟᱹᱜᱼᱟ᱾ ᱱᱚᱛᱮ ᱛᱤᱱᱟᱹᱜ ᱢᱟᱜᱟᱜᱼᱟ? 2 ᱠᱤᱞᱳ, 1 ᱠᱤᱞᱳ᱾ ᱛᱤᱱᱟᱹᱜ ᱪᱟᱜ ᱛᱮ ᱥᱮᱴᱮᱨ ᱞᱮᱱ ᱜᱮ᱾ ᱞᱟᱦᱟ ᱨᱮᱫᱚ ᱵᱟᱝ᱾ ᱟᱫᱚ ᱢᱟᱲᱟᱝ ᱠᱷᱚᱡ ᱜᱮ ᱰᱤᱢᱟᱱᱰ ᱠᱟᱜᱼᱟ, ᱚᱠᱚᱭ ᱠᱚ ᱜᱚᱡ ᱠᱚᱣᱟ, ᱧᱟᱢᱟᱢ ᱵᱟᱢ ᱧᱟᱢᱟ, ᱮᱱ ᱦᱤᱞᱳᱜ ᱥᱟᱠᱨᱟᱛ ᱨᱮ ᱫᱟᱹᱲ ᱵᱟᱲᱟᱜᱼᱟ᱾ ᱪᱮᱫᱟᱜ ᱮᱢ ᱫᱟᱹᱲ ᱵᱟᱲᱟᱭᱟ? ᱢᱟ, ᱡᱟᱦᱟᱸ ᱛᱤᱱᱟᱹᱜ ᱜᱮ ᱛᱟᱦᱮᱸ᱾ ᱟᱞᱮ ᱚᱲᱟᱜ ᱨᱮ ᱢᱟᱲᱟᱝ ᱨᱮ᱾ ᱤᱧ ᱵᱟᱵᱟ ᱛᱤᱥ ᱦᱚᱸ ᱵᱟᱭ ᱡᱚᱢ ᱨᱮᱜᱮ ᱠᱚ ᱫᱤᱱ ᱜᱮ᱾ ᱡᱤᱞ ᱦᱟᱹᱠᱩ ᱨᱮ ᱪᱮᱫ ᱟᱬᱜᱟᱛ ᱠᱚ, ᱥᱮᱛᱟᱜ ᱠᱚ, ᱥᱟᱠᱨᱟᱛ ᱩᱱᱟᱹᱜ ᱫᱤᱱ ᱠᱷᱚᱱ ᱮᱢ ᱥᱟᱯᱲᱟᱜ ᱠᱟᱱ ᱫᱚ ᱵᱟᱢ ᱴᱷᱤᱠᱟᱹᱭᱟ, ᱥᱟᱠᱨᱟᱛ ᱥᱮᱴᱮᱨᱚᱜ ᱠᱟᱱᱟ, ᱥᱟᱯᱲᱟᱜ ᱠᱟᱱᱟ ᱵᱚ᱾ ᱫᱤᱱᱮᱢ ᱡᱚᱢ ᱥᱟᱠᱨᱟᱛ᱾ ᱡᱟᱦᱟᱸᱭ ᱵᱟᱭ ᱡᱚᱢ ᱵᱟᱲᱟ᱾ ᱦᱩᱲᱩ ᱠᱚ ᱫᱟᱞ ᱤᱨ ᱪᱟᱵᱟ ᱛᱮᱜᱮ ᱦᱚᱨᱚᱵᱚᱨᱚ ᱥᱟᱠᱨᱟᱛ ᱥᱮᱴᱮᱨ ᱫᱚ ᱥᱮᱴᱮᱨ᱾ ᱪᱩᱨᱩ ᱢᱟᱨᱟ ᱠᱚ ᱫᱟᱞᱟ, ᱛᱤ ᱠᱚ ᱛᱚᱵᱮ᱾ ᱥᱟᱠᱨᱟᱛ ᱯᱚᱨᱮ ᱟᱨᱦᱚᱸ ᱪᱮᱫ? ᱵᱮᱱᱟᱜᱟᱲᱤᱭᱟᱹ ᱜᱷᱟᱴ ᱦᱤᱡᱩᱜ ᱛᱟᱵᱚᱱ ᱯᱮ ᱵᱟᱞᱤᱡᱟᱛᱨᱟ᱾ ᱵᱮᱱᱟᱜᱟᱲᱤᱭᱟᱹ ᱜᱷᱟᱴ ᱵᱟᱞᱤᱡᱟᱛᱨᱟ ᱦᱤᱡᱩᱜ ᱛᱟᱵᱚᱱ ᱯᱮ᱾ ᱩᱢᱩᱜ ᱞᱟᱝ ᱪᱟᱞᱟᱜ ᱫᱚ, ᱩᱢᱩᱜ ᱞᱟᱝ ᱪᱟᱞᱟᱜ ᱫᱚ, ᱛᱤᱥᱚᱜ ᱦᱩᱭᱩᱜᱼᱟ? ᱥᱟᱠᱨᱟᱛ ᱦᱤᱞᱳᱜ ᱜᱮᱥᱮ? ᱩᱢᱩᱜ ᱞᱟᱝ ᱪᱟᱞᱟᱜ ᱫᱚ ᱱᱮ, ᱟᱫᱚ ᱚᱸᱰᱮ ᱞᱟᱝ ᱪᱟᱞᱟᱜᱼᱟ᱾ ᱴᱷᱤᱠ, ᱪᱟᱞᱟᱜ ᱦᱩᱭᱩᱜᱼᱟ᱾ ᱯᱚᱨ ᱦᱟᱹᱛᱤ ᱡᱩᱫᱤ ᱠᱚ ᱦᱤᱡᱩᱜ ᱠᱷᱟᱱ ᱤᱧ ᱵᱟᱹᱧ ᱪᱟᱞᱟᱜᱼᱟ, ᱫᱟᱹᱲ ᱦᱚᱸ ᱵᱟᱹᱧ ᱫᱟᱲᱮᱭᱟᱜᱼᱟ, ᱦᱟᱹᱛᱤ ᱪᱮᱬᱮ ᱠᱚ ᱦᱟᱹᱛᱤ᱾ ᱵᱟᱞᱤᱡᱟᱛᱨᱟ ᱦᱤᱡᱩᱜ ᱛᱟᱵᱚᱱ ᱯᱮ, ᱵᱮᱱᱟᱜᱟᱲᱤᱭᱟᱹ ᱜᱷᱟᱴ ᱨᱮ ᱦᱩᱭᱩᱜᱼᱟ ᱦᱟᱸᱜ, ᱵᱟᱞᱤ ᱨᱮ, ᱱᱮ ᱵᱟᱞᱤ ᱨᱮ᱾ ᱚᱸᱰᱮ ᱠᱚ ᱧᱟᱯᱟᱢ, ᱯᱩᱨᱟᱹ ᱮᱱᱡᱚᱭ ᱟᱵᱚᱱ ᱚᱸᱰᱮ, ᱵᱮᱥ ᱯᱩᱨᱟᱹ ᱛᱟᱜᱽᱲᱟ ᱥᱟᱺᱦᱤᱡ᱾ ᱦᱤᱡᱩᱜ ᱛᱟᱵᱚᱱ ᱯᱮ ᱢᱟ ᱛᱚᱵᱮ ᱠᱷᱟᱱ᱾ ᱛᱮᱦᱮᱧ ᱱᱚᱣᱟ ᱫᱚ ᱵᱞᱚᱜ ᱫᱚ ᱛᱮᱦᱮᱧ ᱫᱚ ᱱᱤᱛᱚᱜ ᱨᱮᱜᱮ ᱦᱟᱸᱜ ᱵᱮᱥᱤ ᱵᱟᱝ ᱡᱤᱞᱤᱧ ᱠᱟᱛᱮ ᱱᱚᱰᱮ ᱜᱮᱞᱤᱧ ᱢᱩᱪᱟᱹᱫ ᱠᱟᱜ ᱠᱟᱱᱟ᱾ ᱟᱨ ᱛᱮᱦᱮᱧ ᱱᱤᱝᱠᱟᱹ ᱜᱮ ᱛᱟᱵᱚᱱ, ᱢᱟ ᱛᱚᱵᱮ ᱠᱷᱟᱱ᱾